ᱦᱟᱭ ᱫᱳᱥᱛᱳ, ᱜᱩᱰ ᱢᱚᱨᱱᱤᱝ᱾ ᱪᱮᱫ ᱞᱮᱠᱟ ᱢᱮᱱᱟᱜ ᱯᱮᱭᱟ? ᱟᱥᱟ ᱠᱚᱨᱮ ᱢᱚᱡᱽ ᱜᱮ ᱢᱮᱱᱟᱜ ᱯᱮᱭᱟ᱾ ᱤᱧ ᱦᱚᱸ ᱟᱹᱰᱤ ᱢᱚᱡᱽ ᱜᱮ ᱢᱤᱱᱟᱹᱧᱟ᱾ ᱟᱨ ᱦᱚᱸᱜᱼᱚᱭ ᱤᱧ ᱥᱟᱯᱲᱟᱣ ᱠᱟᱱᱟ, ᱯᱟᱹᱧᱪᱤᱧ ᱵᱟᱸᱫᱮ ᱠᱟᱜᱼᱟ᱾ ᱛᱮᱦᱮᱧ ᱫᱚᱧ ᱪᱟᱞᱟᱜ ᱠᱟᱱᱟ ᱢᱟᱞᱫᱟ᱾ ᱢᱟᱞᱫᱟ ᱞᱮ ᱪᱟᱞᱟᱜ ᱠᱟᱱᱟ, ᱢᱟᱱᱮ ᱫᱚᱞ ᱠᱷᱚᱡ ᱞᱮ ᱪᱟᱞᱟᱜ ᱠᱟᱱᱟ᱾ ᱟᱨ ᱟᱭᱢᱟ ᱦᱚᱲ ᱞᱮ ᱪᱟᱞᱟᱜ ᱠᱟᱱᱟ, ᱟᱞᱮ ᱡᱚᱛᱚ ᱫᱚᱞ ᱨᱮᱱ ᱡᱚᱛᱚ ᱦᱚᱲ᱾ ᱟᱫᱚ ᱦᱚᱸᱜᱼᱚᱭ ᱥᱮᱛᱟᱜ ᱥᱮᱛᱟᱜ, ᱢᱟᱱᱮ 11ᱴᱟ ᱵᱟᱡᱟᱣ, 11ᱴᱟ ᱵᱟᱝ ᱵᱟᱡᱟᱣ, 10:30ᱴᱟ ᱵᱟᱡᱟᱣ ᱠᱟᱱᱟ᱾ ᱛᱚᱞᱮ ᱪᱟᱞᱟᱜ ᱠᱟᱱᱟ᱾ ᱟᱫᱚ ᱤᱧ ᱴᱮᱢᱯᱩ ᱜᱟᱹᱰᱤ ᱛᱮᱞᱮ ᱪᱟᱞᱟᱜ ᱠᱟᱱᱟ᱾ ᱦᱟᱯᱮ ᱡᱟᱱᱞᱟ ᱠᱷᱚᱡ ᱧᱮᱞ ᱦᱚᱪᱚᱭᱮᱫ ᱯᱮᱭᱟ᱾ ᱟᱞᱮ ᱚᱲᱟᱜ ᱛᱟᱭᱱᱚᱢ ᱨᱮᱜᱮ ᱜᱟᱹᱰᱤ ᱠᱚ ᱫᱚᱦᱚ ᱠᱟᱜᱼᱟ᱾ ᱦᱟᱯᱮ, ᱦᱟᱱᱮ ᱜᱟᱹᱰᱤ, ᱦᱟᱱᱮ ᱴᱮᱢᱯᱩ, ᱦᱟᱱᱮ ᱡᱟᱱᱞᱟ, ᱦᱚᱸᱜᱼᱚᱭ ᱡᱟᱱᱞᱟ ᱠᱷᱚᱡ ᱢᱚᱡᱽ ᱛᱮ ᱵᱟᱝ ᱧᱮᱞᱚᱜ ᱠᱟᱱᱟ᱾ ᱩᱱᱠᱩ ᱟᱞᱮ ᱨᱮᱱ ᱫᱚᱞ ᱡᱚᱛᱚ ᱠᱚ ᱪᱟᱞᱟᱜ ᱠᱟᱱᱟ ᱩᱱᱠᱩ᱾ ᱴᱷᱤᱠ ᱜᱮᱭᱟ ᱫᱳᱥᱛᱳ, ᱪᱟᱞᱟᱣ ᱞᱮᱱ ᱜᱤᱧ, ᱧᱮᱞ ᱦᱚᱪᱚᱭᱮᱫ ᱯᱮᱭᱟ ᱱᱟ ᱪᱮᱫ ᱦᱩᱭᱩᱜᱼᱟ ᱢᱮᱱᱛᱮ᱾ ᱫᱮᱡ ᱱᱟ᱾ ᱦᱟᱭ ᱫᱳᱥᱛᱳ᱾ ᱫᱷᱟᱱ ᱠᱟᱴᱛᱮ ᱪᱚᱞᱮ ᱜᱮᱭᱟ, ᱟᱢ ᱵᱮᱱᱟᱣ ᱠᱟᱱ᱾ ᱪᱟᱞᱟᱣ ᱞᱮᱱ ᱜᱮᱞᱮ ᱜᱟᱹᱰᱤ ᱥᱴᱚᱯ ᱛᱟᱞᱮ, ᱜᱟᱹᱰᱤ ᱛᱟᱞᱮ, ᱦᱚᱸ ᱛᱟᱞᱮ ᱜᱟᱹᱰᱤ, ᱴᱮᱢᱯᱩ ᱜᱟᱹᱰᱤ ᱛᱟᱞᱮ ᱪᱟᱞᱟᱜ ᱠᱟᱱᱟ, ᱪᱟᱞᱟᱣ ᱞᱮᱱ ᱜᱮ᱾ ᱱᱚᱜᱼᱚᱭ ᱢᱟᱞᱫᱟ ᱞᱮ ᱦᱮᱡ ᱥᱮᱴᱮᱨ ᱮᱱᱟ᱾ ᱟᱫᱚ ᱱᱚᱜᱼᱚᱭ ᱰᱨᱮᱥ ᱱᱟᱞᱮ, ᱦᱟᱱᱮ ᱩᱱᱠᱩ ᱞᱟᱭᱤᱱ ᱛᱟᱭᱱᱚᱢ ᱨᱮ, ᱟᱨ ᱩᱱᱠᱩ ᱞᱟᱦᱟ ᱥᱮᱫ ᱦᱚᱸ ᱢᱮᱱᱟᱜ ᱠᱚᱣᱟ᱾ ᱱᱚᱜᱼᱚᱭ ᱞᱮ ᱦᱮᱡ ᱮᱱᱟ, ᱩᱛᱛᱚᱨ ᱢᱟᱨᱠᱮᱴ ᱞᱮ ᱦᱮᱡ ᱮᱱᱟ᱾ ᱪᱮᱫ ᱡᱮ ᱦᱩᱭᱩᱜᱼᱟ ᱵᱟᱞᱮ ᱵᱟᱰᱟᱭᱟ, ᱥᱮᱱ ᱞᱮᱱ ᱜᱮᱞᱮ ᱛᱟᱨᱯᱚᱨ᱾ ᱪᱟᱞᱟᱜ ᱠᱟᱱᱟ ᱩᱛᱛᱚᱨ ᱢᱟᱨᱠᱮᱴ ᱨᱮᱱᱟᱜ ᱠᱩᱞᱦᱤ᱾ ᱦᱮᱡ ᱱᱟᱞᱮ ᱩᱛᱛᱚᱨ ᱢᱟᱨᱠᱮᱴ, ᱦᱟᱱᱮ ᱟᱞᱮ ᱨᱮᱱ ᱫᱚᱞ, ᱦᱟᱱᱮ ᱵᱟᱥ ᱥᱴᱮᱱᱰ ᱠᱟᱱᱟ, ᱱᱤᱭᱟᱹ ᱫᱚ ᱢᱟᱨᱮ ᱵᱟᱥ ᱥᱴᱮᱱᱰ ᱠᱟᱱᱟ᱾ ᱱᱚᱜᱼᱚᱭ ᱯᱷᱳᱴᱳᱭᱮᱫ ᱞᱮᱭᱟ ᱦᱚᱲ᱾ ᱱᱚᱜᱼᱚᱭ ᱢᱤᱪᱷᱤᱞ ᱟᱨᱟᱢᱵᱚ ᱞᱟᱹᱜᱤᱫ, ᱢᱤᱪᱷᱤᱞ ᱦᱩᱭᱩᱜᱼᱟ, ᱢᱤᱪᱷᱤᱞ ᱞᱟᱹᱜᱤᱫ ᱞᱮ ᱦᱮᱡ ᱟᱠᱟᱱᱟ᱾ ᱟᱨ ᱞᱟᱭᱤᱱ᱾ ᱚᱠᱚᱭ? ᱦᱤᱡᱩᱜᱼᱟ ᱢᱚᱱᱛᱨᱤ? ᱢᱚᱱᱛᱨᱤ ᱦᱤᱡᱩᱜᱼᱟ, ᱪᱤᱞᱤ ᱢᱚᱱᱛᱨᱤ ᱡᱮ ᱤᱱᱟᱹ ᱦᱤᱲᱤᱧ ᱠᱤᱫᱟᱹᱧ᱾ ᱵᱟᱹᱧ ᱵᱟᱲᱟᱭᱟ, ᱟᱫᱚ ᱦᱮᱡ ᱞᱮᱱ ᱜᱮ ᱛᱚᱠᱷᱚᱱ ᱦᱟᱸᱜ ᱵᱩᱡᱷᱟᱹᱜᱼᱟ ᱪᱤᱞᱤ ᱦᱤᱡᱩᱜᱼᱟ ᱵᱟᱭ ᱦᱤᱡᱩᱜᱼᱟ᱾ ᱟᱫᱚ ᱢᱤᱪᱷᱤᱞ ᱦᱩᱭᱩᱜᱼᱟ, ᱚᱱᱟ ᱟᱨᱟᱢᱵᱚᱜ ᱞᱟᱹᱜᱤᱫ᱾ ᱦᱤᱲᱤᱧ ᱟᱠᱟᱫᱟᱹᱧ, ᱱᱤᱛᱚᱜ ᱜᱮᱢ ᱜᱚᱞᱯᱚ ᱠᱮᱫᱟ᱾ ᱢᱤᱪᱷᱤᱞ ᱟᱨᱟᱢᱵᱚᱭᱮᱱᱟ ᱟᱞᱮᱭᱟᱜ᱾ ᱞᱟᱦᱟ ᱥᱮᱫ ᱞᱟᱭᱤᱱ ᱨᱮ, ᱛᱟᱭᱱᱚᱢ ᱥᱮᱫ ᱦᱚᱸ ᱢᱮᱱᱟᱜ ᱠᱚᱣᱟ ᱟᱭᱢᱟ ᱦᱚᱲ᱾ ᱴᱤᱯᱤᱱ ᱠᱚ ᱮᱢᱟᱜ ᱞᱮᱭᱟ ᱰᱟᱦᱟᱨ ᱨᱮ, ᱱᱚᱜᱼᱚᱭ ᱯᱟᱣᱨᱩᱴᱤ ᱟᱨ ᱠᱟᱭᱨᱟ᱾ ᱱᱚᱜᱼᱚᱭ ᱢᱟᱱᱮ ᱵᱟᱨᱭᱟ ᱠᱟᱛᱮ ᱠᱟᱭᱨᱟ ᱟᱨ ᱯᱟᱣᱨᱩᱴᱤ ᱠᱚ ᱮᱢᱟᱜ ᱞᱮᱭᱟ ᱰᱟᱦᱟᱨ ᱨᱮᱜᱮ ᱪᱟᱞᱟᱜ ᱢᱤᱪᱷᱤᱞ ᱛᱩᱞᱩᱡ᱾ ᱟᱫᱚᱧ ᱞᱟᱸᱜᱟᱭᱮᱱᱟ, ᱚᱱᱟ ᱠᱟᱨᱚᱱ ᱛᱮ ᱤᱧ ᱫᱚᱧ ᱯᱷᱮᱰ ᱠᱮᱫᱟ ᱠᱟᱴᱟ᱾ ᱦᱟᱢᱟᱞ ᱠᱟᱱᱟ ᱟᱹᱰᱤ ᱡᱟᱹᱥᱛᱤ᱾ ᱦᱚᱯᱚᱱ ᱴᱷᱮᱡ ᱮ ᱯᱷᱮᱰ ᱠᱟᱜᱼᱟ ᱦᱟᱱᱛᱮ᱾ ᱚᱠᱚᱭ ᱠᱚ ᱞᱟᱸᱜᱟᱣ ᱠᱟᱱᱟ᱾ ᱴᱤᱯᱤᱱ ᱠᱚ ᱮᱢ ᱠᱟᱜ ᱞᱮ᱾ ᱟᱫᱚ ᱱᱚᱜᱼᱚᱭ ᱡᱚᱢ ᱦᱩᱭᱩᱜᱼᱟ, ᱟᱫᱚ ᱪᱟᱞᱟᱜ ᱛᱩᱞᱩᱡ ᱜᱮ᱾ ᱢᱤᱪᱷᱤᱞ ᱪᱟᱵᱟᱭᱱᱟᱞᱮ, ᱚᱸᱰᱮ লোকশিল্পের যে সমস্যা এবং তাকে কেন্দ্র করে রাজ্য এবং কেন্দ্রীয় সরকারের ᱥᱴᱮᱡᱽ ᱠᱚ ᱵᱮᱱᱟᱣ ᱠᱟᱜ ᱠᱚ ᱡᱮ ᱚᱠᱚᱭᱴᱟᱜ ᱢᱚᱱᱛᱨᱤ ᱦᱤᱡᱩᱜᱼᱟ, ᱱᱚᱰᱮ ᱵᱷᱟᱥᱚᱱᱮ ᱮᱢᱟ᱾ ᱟᱫᱚ ᱟᱞᱮ ᱫᱚ ᱡᱟᱭᱜᱟ ᱵᱟᱞᱮ ᱯᱟᱲᱟᱣ ᱞᱮᱱᱟ, ᱪᱮᱭᱟᱨ ᱪᱟᱵᱟᱭᱮᱱᱟ᱾ ᱟᱫᱚ ᱠᱚ ᱫᱩᱲᱩᱵ ᱵᱟᱲᱟᱣ ᱠᱟᱱᱟ ᱟᱭᱢᱟ ᱦᱚᱲ, ᱟᱨᱦᱚᱸ ᱛᱟᱭᱱᱚᱢ ᱥᱮᱫ ᱨᱮ ᱢᱮᱱᱟᱜ ᱠᱚᱣᱟ᱾ ᱚᱱᱟ ᱯᱷᱳᱣᱟᱨᱟ ᱢᱳᱲ ᱴᱷᱮᱡ ᱢᱮᱱᱟᱜ ᱞᱮᱭᱟ᱾ ᱡᱚᱢ ᱞᱮ ᱫᱷᱩᱨᱟᱹᱣ ᱠᱟᱱᱟ, ᱤᱧ ᱫᱚᱧ ᱡᱚᱢ ᱠᱮᱫᱟ ᱚᱨᱫᱷᱮᱠ, ᱨᱮᱸᱜᱮᱡ ᱠᱟᱱᱟ ᱟᱹᱰᱤ ᱟᱸᱴ᱾ ᱡᱚᱛᱚ ᱦᱚᱲ ᱠᱚ ᱡᱚᱢ ᱫᱟ᱾ ᱫᱚᱞ ᱫᱟᱞ ᱡᱚᱛᱚ ᱦᱚᱲ ᱠᱚ ᱡᱚᱢ ᱠᱟᱱᱟ, ᱨᱮᱸᱜᱮᱡ ᱠᱟᱱᱟ ᱛᱚ᱾ ᱡᱚᱢ ᱠᱟᱜ ᱞᱮᱜᱮ ᱞᱮ᱾ তারা হচ্ছে জাতির নামে, ধর্মের নামে আমাদেরকে বিভাজন করতে হচ্ছে। আমরা বলছি না, আমরা সবাই এক, আমরা আদিবাসী। আর অন্য যারা সম্প্রদায় আছেন, তাদেরও তো সেই আমার যা দরকার, আমাদের যা দরকার, ᱟᱵᱚᱣᱟᱜ ᱡᱟᱦᱟᱸ ᱫᱚᱨᱠᱟᱨ, ᱩᱱᱠᱩᱣᱟᱜ ᱦᱚᱸ ᱚᱱᱟᱜᱮ ᱫᱚᱨᱠᱟᱨ᱾ কারণ তারা বলছে যে এক জায়গায় যদি সবাই একজোড় হয়ে যায়, তাহলে তো ᱩᱱᱠᱩ ᱫᱚᱠᱚ ᱢᱮᱱ ᱮᱫᱟ, ᱛᱟᱦᱚᱞᱮ ᱟᱵᱚ ᱠᱚ ᱵᱩᱡᱽ ᱫᱟᱲᱮᱭᱟᱵᱚᱱᱟ᱾ আমরা এই যে সস্তার রাজনীতি, সস্তায় মানুষকে ভুলানো। ᱱᱚᱣᱟ ᱱᱚᱝᱠᱟ ᱛᱮ ᱟᱨ ᱜᱤᱛᱤᱡ᱾ ᱯᱟᱯᱚᱥ ᱞᱮ ᱦᱟᱛᱟᱣ ᱠᱮᱫᱟ, ᱡᱟᱸᱜᱟ ᱡᱚᱫᱟᱜ᱾ ᱯᱟᱯᱚᱥ᱾ ᱱᱚᱜᱼᱚᱭ᱾ ᱫᱮᱞᱟ ᱵᱚᱱ᱾ ᱤᱧ ᱦᱟᱛᱟᱣ ᱠᱮᱫᱟ ᱱᱚᱜᱼᱚᱭ ᱵᱟᱨᱭᱟ᱾ ᱦᱮᱸ, ᱦᱩᱭᱩᱜᱼᱟ, ᱟᱞᱚᱯᱮ ᱪᱟᱞᱟᱜᱼᱟ᱾ ᱢᱚᱝᱜᱚᱞᱯᱩᱨ ᱟᱹᱛᱩ ᱨᱮᱱ᱾ ᱚᱲᱟᱜ ᱞᱮ ᱛᱤᱭᱳᱜ ᱠᱮᱫᱟ᱾ ᱱᱤᱛᱚᱜ ᱜᱮᱞᱮ ᱦᱮᱡ ᱮᱱᱟ ᱚᱲᱟᱜ᱾ ᱚᱸᱰᱮᱧ ᱜᱤᱛᱤᱡ ᱵᱟᱲᱟ ᱟᱠᱟᱱᱟ᱾ ᱩᱱᱠᱤᱱ ᱩᱱᱤ ᱵᱟᱹᱵᱩ ᱫᱚᱭ ᱡᱟᱹᱯᱤᱫ ᱠᱮᱫᱟ᱾ ᱵᱚᱞ ᱠᱤᱪᱷᱩ᱾ ᱨᱚᱲ ᱢᱮ ᱡᱟᱦᱟᱱᱟᱜ᱾ ᱰᱷᱚᱝ, ᱡᱟᱹᱯᱤᱫ ᱫᱟ ᱩᱱᱤ ᱫᱚ ᱵᱟᱝ᱾ ᱟᱫᱚ ᱟᱞᱮ ᱫᱚ ᱮᱴᱟᱜ ᱜᱟᱹᱰᱤ ᱛᱮᱞᱮ ᱦᱮᱡ ᱮᱱᱟ, ᱢᱟᱱᱮ ᱤᱧ ᱵᱳᱱ ᱛᱟᱠᱚᱣᱟᱜ ᱜᱟᱹᱰᱤ ᱛᱮ᱾ ᱟᱨ ᱩᱱᱠᱩ ᱫᱚᱠᱚ ᱦᱤᱡᱩᱜ ᱠᱟᱱᱟ᱾ ᱟᱫᱚ ᱦᱚᱸᱜᱼᱚ ᱱᱟ ᱠᱤᱨᱤᱧ ᱠᱚᱨᱮ ᱫᱮᱨᱤᱭᱮᱱᱟ᱾ ᱪᱮᱫ ᱠᱚ ᱢᱮᱛᱟᱜᱼᱟ ᱱᱤᱭᱟᱹ ᱫᱚ? ᱪᱮᱫ ᱪᱚᱠᱚ ᱢᱮᱛᱟᱜᱼᱟ, ᱥᱯᱨᱤᱝ ᱟᱞᱩ ᱠᱚ ᱢᱮᱛᱟᱜᱼᱟ ᱠᱟᱛᱷᱟ᱾ ᱤᱧ ᱛᱮᱦᱮᱧ ᱜᱤᱧ ᱡᱚᱢ ᱞᱮᱜᱟᱭᱮᱫᱟ, ᱵᱟᱹᱧ ᱡᱚᱢ ᱵᱟᱲᱟ ᱟᱠᱟᱫᱼᱟ᱾ ᱥᱤᱵᱤᱞ ᱠᱟᱱ ᱜᱮᱭᱟ, ᱨᱮᱭᱟᱲ ᱱᱟ ᱛᱚ᱾ ᱴᱷᱤᱠ ᱜᱮᱭᱟ, ᱟᱨ ᱪᱮᱫ ᱤᱧ ᱢᱮᱱᱟ, ᱫᱚᱦᱚᱭ ᱫᱟᱹᱧ, ᱫᱚᱦᱚᱭ ᱢᱮ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱡᱚᱛᱚ ᱦᱚᱲ ᱯᱮ ᱥᱟᱵᱥᱠᱨᱟᱭᱤᱵᱟ᱾ ᱴᱷᱤᱠ ᱜᱮᱭᱟ ᱛᱟᱦᱞᱮ, ᱢᱟ ᱛᱟᱦᱞᱮ ᱴᱟᱴᱟ, ᱜᱩᱰ ᱱᱟᱭᱤᱴ ᱡᱚᱛᱚ ᱦᱚᱲ, ᱴᱟᱴᱟ, ᱴᱟᱴᱟ ᱵᱚᱞ᱾ ᱴᱷᱤᱠ ᱜᱮᱭᱟ᱾